ᱦᱮᱞᱳ, ᱦᱟᱭ, ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱟᱹᱞᱤᱧ ᱜᱮ ᱵᱚᱱᱚ ᱫᱩᱨᱜᱟ ᱵᱷᱤᱰᱤᱭᱳ ᱵᱟᱹᱵᱩ᱾ ᱟᱵᱚ ᱱᱚᱣᱟ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱯᱮ ᱵᱟᱲᱟᱭᱟ ᱨᱚᱡᱚ ᱠᱟᱱᱟ ᱵᱷᱟᱹᱭ, ᱟᱫᱚ ᱠᱚᱲᱟ ᱠᱚ ᱥᱟᱞᱟᱜ ᱡᱚᱴᱟᱣ ᱟᱛᱮ ᱢᱤᱫ ᱥᱮᱫ ᱱᱟᱦᱟᱜ ᱞᱮ ᱯᱨᱳᱜᱨᱟᱢ ᱞᱮ ᱫᱚᱦᱚ ᱠᱟᱜᱼᱟ᱾ ᱵᱷᱮᱜᱟᱨ ᱧᱚᱜ᱾ ᱟᱫᱚ ᱟᱵᱚᱨᱮᱱ ᱠᱚᱲᱟ ᱠᱚ ᱱᱩᱠᱩ ᱧᱮᱞ ᱧᱚᱜ ᱠᱚᱯᱮ, ᱱᱩᱭ ᱦᱚᱸ ᱟᱵᱚᱭᱤᱡ ᱠᱚᱲᱟ ᱠᱟᱱ ᱜᱮᱭᱟᱭ, ᱢᱤᱥᱴᱟᱨ ᱡᱟᱛᱩ ᱵᱷᱟᱭ᱾ ᱭᱟ, ᱱᱚᱛᱮ ᱠᱚᱭᱚᱜ ᱵᱤᱱ᱾ ᱟᱞᱚᱢ ᱡᱩᱞᱩᱜᱼᱟ ᱚᱱᱟ ᱠᱚᱫᱚ ᱥᱮᱨ᱾ ᱱᱩᱭ ᱦᱩᱭᱩᱜ ᱠᱟᱱᱟᱭ ᱡᱚᱭ ᱠᱟᱱ ᱛᱟᱵᱚᱱᱟ, ᱡᱚᱭ᱾ ᱡᱚᱭ ᱫᱟ ᱠᱟᱱ ᱛᱟᱵᱚᱱᱟᱭ᱾ ᱟᱨ ᱚᱠᱚᱭ ᱵᱮᱴᱟ ᱱᱚᱛᱮ ᱟᱹᱪᱩᱨᱚᱜ ᱛᱟᱞᱟᱝ ᱢᱮ᱾ ᱱᱩᱭ ᱚᱱᱤᱞ ᱵᱚᱭᱦᱟ ᱠᱟᱱ ᱛᱟᱵᱚᱱᱟᱭ᱾ ᱟᱨ ᱯᱩᱨᱟᱹ ᱱᱚᱜᱼᱚᱭ ᱞᱮ ᱛᱟᱲᱟᱢ ᱟᱠᱟᱫᱼᱟ ᱱᱟᱦᱟᱜ᱾ ᱟᱫᱚ ᱚᱠᱟ ᱨᱮᱵᱚ ᱪᱟᱞᱟᱜ ᱠᱟᱱᱟ ᱵᱮᱴᱟ, ᱞᱟᱹᱭ ᱧᱚᱜ ᱟᱠᱚ ᱢᱮᱥᱮ᱾ ᱛᱮᱦᱮᱧ ᱫᱚ ᱵᱟᱹᱨᱩ ᱡᱚᱢ ᱵᱚᱱ ᱪᱟᱞᱟᱜᱼᱟ᱾ ᱵᱟᱹᱨᱩ ᱡᱚᱢ ᱥᱮ ᱵᱟᱹᱨᱩ ᱪᱮᱫ? ᱵᱟᱹᱨᱩ ᱥᱚᱜᱚᱭ᱾ ᱵᱟᱹᱨᱩ ᱥᱚᱜᱚᱭ ᱞᱮ ᱪᱟᱞᱟᱜ ᱠᱟᱱᱟ ᱛᱮᱦᱮᱧ ᱫᱚ, ᱵᱩᱡᱷᱟᱹᱣ᱾ ᱟᱪᱪᱷᱟ, ᱛᱮᱦᱮᱧ ᱨᱚᱡᱚ ᱞᱮᱠᱟᱱ ᱫᱤᱱ ᱨᱮ ᱟᱹᱰᱤ ᱢᱚᱡᱽ ᱜᱮ ᱵᱩᱡᱷᱟᱹᱜ ᱠᱟᱱᱟ᱾ ᱟᱨ ᱯᱟᱜᱚ ᱠᱚᱯᱮ ᱧᱮᱞᱮᱫ ᱜᱮᱭᱟ, ᱯᱩᱨᱟᱹ ᱠᱷᱟᱛᱨᱟ ᱡᱷᱟᱠᱟᱥ ᱯᱟᱜᱚ᱾ ᱚᱱᱟ ᱠᱷᱟᱹᱛᱤᱨ ᱟᱞᱮ ᱡᱤᱞ ᱵᱟᱞᱮ ᱡᱚᱢᱟ, ᱟᱞᱮ ᱛᱮᱦᱮᱧ ᱫᱚ ᱥᱚᱜᱚᱭ ᱞᱮ ᱡᱚᱢᱟ᱾ ᱥᱚᱜᱚᱭ ᱫᱚ ᱵᱟᱝ, ᱵᱟᱹᱨᱩ ᱞᱮ ᱡᱚᱢᱟ᱾ ᱵᱟᱹᱨᱩ ᱡᱚᱢ, ᱵᱟᱹᱨᱩ ᱡᱚᱢ᱾ ᱚᱱᱟᱜᱮ, ᱴᱷᱤᱠ ᱜᱮᱭᱟ, ᱦᱟᱸᱰᱮ ᱱᱟᱜ ᱞᱮ ᱫᱮᱠᱷᱟᱣ ᱟᱯᱮᱭᱟ ᱢᱚᱭᱫᱟᱱ ᱥᱮᱴᱮᱨ ᱠᱟᱛᱮ ᱪᱮᱫ ᱞᱮᱠᱟ ᱦᱚᱲ ᱠᱚ ᱡᱟᱨᱣᱟ ᱟᱠᱟᱱᱟ ᱵᱟᱹᱨᱩ ᱵᱩᱴᱟᱹ ᱨᱮ᱾ ᱵᱩᱡᱷᱟᱹᱣ ᱥᱮ? ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱥᱮ ᱪᱮᱫ ᱮᱢ ᱢᱮᱱᱮᱫᱼᱟ ᱡᱚᱭᱟ? ᱞᱟᱹᱴᱩᱢ ᱠᱟᱜ ᱛᱟᱠᱚ ᱪᱮᱫ ᱛᱮᱠᱚ ᱤᱭᱟᱹ ᱛᱟᱠᱚ ᱦᱮᱲᱦᱮᱫ ᱠᱟᱜᱼᱟ᱾ ᱟᱹᱰᱤ ᱜᱟᱱ ᱵᱳᱛᱚᱞ ᱜᱩᱸᱰᱤ ᱪᱮᱫ ᱯᱟᱱ ᱪᱮᱫ ᱠᱚᱠᱚ ᱢᱮᱛᱟᱜᱼᱟ, ᱵᱟᱵᱟ ᱰᱤᱭᱳ ᱢᱮᱥᱟ ᱠᱟᱛᱮ᱾ ᱱᱚᱜᱼᱚᱭ ᱛᱚᱨᱟ ᱜᱟᱰᱟ ᱞᱮ ᱥᱮᱴᱮᱨ ᱠᱮᱜᱼᱟ᱾ ᱱᱤᱛᱚᱜ ᱫᱚ ᱱᱚᱝᱠᱟᱛᱮ ᱦᱟᱱᱛᱮ ᱞᱮ ᱯᱟᱨᱚᱢᱚᱜᱼᱟ ᱱᱟᱦᱟᱜ, ᱱᱚᱝᱠᱟᱛᱮ᱾ ᱚᱱᱮ ᱦᱚᱨ ᱧᱮᱞᱚᱜ ᱠᱟᱱ, ᱚᱱᱠᱟ᱾ ᱱᱩᱠᱩ ᱠᱚᱲᱟ ᱠᱚ ᱛᱟᱞᱮ ᱯᱩᱨᱟᱹ ᱞᱟᱡ ᱯᱷᱟᱸᱠᱟ ᱠᱟᱛᱮ ᱠᱚ ᱦᱤᱡᱩᱜ ᱠᱟᱱᱟ᱾ ᱩᱰᱤ ᱡᱟᱦᱟᱸ ᱥᱚᱜᱚᱭᱟ ᱛᱮ ᱱᱟᱦᱟᱜ ᱞᱮ ᱡᱚᱢᱟ ᱱᱟᱦᱟᱜ ᱞᱮ ᱟᱥᱟ ᱟᱠᱟᱜᱼᱟ᱾ ᱤᱧᱟᱹᱜ ᱫᱚ ᱠᱟᱹᱴᱤᱡ ᱵᱮᱥ ᱴᱷᱤᱠ ᱱᱤᱭᱟᱹᱛᱮ ᱛᱟᱜᱽᱲᱟ ᱦᱤᱨᱳ ᱠᱟᱹᱱᱟᱹᱧ ᱥᱮ᱾ ᱱᱩᱭ ᱫᱚ ᱯᱩᱨᱟᱹ ᱤᱭᱟᱹ ᱠᱟᱱ ᱛᱟᱵᱚᱱᱟ, ᱪᱤᱞᱤ ᱠᱚ ᱞᱟᱹᱭᱟ? ᱢᱟᱥᱴᱟᱨ ᱠᱟᱱ ᱛᱟᱵᱚᱱᱟ, ᱦᱟᱱᱮ ᱜᱮᱞᱮᱡ ᱢᱟᱥᱴᱟᱨ ᱠᱟᱱᱟᱭ ᱱᱩᱭ ᱫᱚ᱾ ᱜᱮᱞᱮᱡ ᱢᱟᱥᱴᱟᱨ᱾ ᱪᱮᱫ ᱠᱚ ᱢᱮᱛᱟᱜᱼᱟ? ᱴᱷᱤᱠ ᱜᱮᱭᱟ, ᱤᱧ ᱛᱩᱯᱩᱱᱟ᱾ ᱮ, ᱵᱚᱞᱚ ᱛᱚ᱾ ᱱᱚᱣᱟ ᱫᱚ ᱠᱚ ᱞᱟᱹᱭᱟ ᱩᱞᱴᱟᱹ ᱜᱟᱰᱟ, ᱩᱞᱴᱟᱹ ᱥᱮᱱ ᱜᱮ ᱫᱟᱜ ᱞᱤᱸᱜᱤᱱ ᱠᱟᱱᱟ᱾ ᱱᱚᱜᱼᱚᱭ ᱯᱮ ᱧᱮᱞᱮᱫᱼᱟ, ᱜᱟᱰᱟ ᱞᱟᱛᱟᱨ ᱥᱮᱫ ᱜᱮ ᱫᱟᱜ ᱞᱤᱸᱜᱤᱱ ᱠᱟᱱᱟ᱾ ᱦᱚᱨ ᱠᱚ ᱯᱩᱨᱟᱹ ᱛᱟᱭᱚᱢ ᱛᱮ ᱠᱚ ᱞᱚᱥᱚᱫ ᱤᱫᱤ ᱞᱟᱹᱜᱤᱫᱚᱜ᱾ ᱡᱚᱭᱚᱭ ᱢᱮᱱᱮᱫᱼᱟ ᱱᱟᱦᱟᱜ ᱡᱚᱛᱚ ᱡᱚᱢ ᱛᱮ ᱚᱲᱮᱡ ᱪᱟᱵᱟᱭᱟ ᱞᱟᱹᱭᱮᱫᱼᱟ, ᱵᱟᱹᱨᱩ ᱥᱟᱠᱟᱢ ᱠᱚᱭ ᱞᱟᱹᱭᱮᱫᱼᱟ᱾ ᱚᱲᱮᱡ ᱫᱚ ᱪᱮᱫ ᱮᱢ ᱡᱚᱢ ᱯᱚᱥᱟᱜ ᱤᱫᱤᱭᱮᱱ, ᱵᱩᱡᱷᱟᱹᱣ ᱯᱚᱥᱟᱜ ᱠᱮᱜᱼᱟᱢ? ᱤᱫᱤᱭᱟᱭ ᱞᱟᱹᱭ ᱠᱮᱜᱼᱟ᱾ ᱦᱳᱭ᱾ ᱦᱮᱸ, ᱦᱚᱴᱚᱨ ᱠᱟᱲᱮᱡ ᱯᱮ ᱫᱷᱚᱨᱟᱭᱮᱫ ᱛᱟᱞᱮᱭᱟ ᱛᱚ, ᱢᱟᱱᱮ ᱥᱚᱜᱚᱭ ᱠᱟᱲᱮᱡ, ᱦᱟᱱᱮ ᱛᱤᱱᱟᱹᱜ ᱢᱟᱨᱟᱝ ᱮ ᱥᱟᱵ ᱟᱠᱟᱜᱼᱟ᱾ ᱵᱟᱥ, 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 ᱵᱟᱥ᱾ ᱥᱚᱜᱚᱭ᱾ ᱥᱚᱜᱚᱭ, ᱥᱚᱜᱚᱭ᱾ ᱮᱠᱫᱚᱢ ᱱᱟᱦᱟᱜ ᱞᱮ ᱥᱮᱴᱮᱨ ᱟᱠᱟᱫ ᱞᱮᱠᱟᱧ ᱵᱩᱡᱷᱟᱹᱣᱮᱫᱼᱟ ᱱᱟᱦᱟᱜ, ᱮᱠᱫᱚᱢ ᱜᱮ ᱱᱟᱦᱟᱜ, ᱯᱩᱨᱟᱹ ᱫᱚ ᱵᱟᱹᱧ ᱵᱟᱲᱟᱭ ᱟᱠᱟᱫᱼᱟ᱾ ᱫᱚᱨᱵᱚᱨᱟ, ᱫᱚᱨᱵᱚᱨᱟ ᱫᱟᱨᱮ᱾ ᱮᱠᱫᱚᱢ ᱫᱟᱨᱮ ᱨᱮᱢᱟ ᱥᱟᱠᱟᱢ ᱦᱚᱸ ᱵᱟᱹᱱᱩᱜ ᱞᱮᱠᱟᱞᱮ ᱧᱮᱞᱮᱫ ᱫᱚ᱾ ᱟᱨ ᱪᱮᱫ ᱦᱚᱸ ᱵᱟᱞᱮ ᱧᱟᱢ ᱴᱷᱤᱠᱟᱹᱭᱮᱫᱼᱟ᱾ ᱦᱟᱯᱮ ᱪᱮᱫ ᱠᱚ ᱱᱟᱦᱟᱜ ᱢᱮᱱᱟᱜᱼᱟ ᱦᱟᱱᱮ ᱫᱟᱨᱮ᱾ ᱰᱟᱹᱨ ᱠᱚᱠᱚ ᱫᱟᱞ ᱨᱟᱹᱯᱩᱫ ᱪᱟᱵᱟ ᱟᱠᱟᱫᱟ᱾ ᱵᱷᱟᱜᱮ ᱡᱩᱫᱤ ᱛᱟᱦᱮᱱᱟ, ᱰᱟᱺᱜᱩᱣᱟᱹ ᱠᱚᱲᱟ ᱞᱮᱠᱟᱱ ᱥᱟᱨᱮᱡ ᱠᱚᱜᱼᱟ ᱱᱟᱦᱟᱜ, ᱵᱟᱠᱷᱟᱱ ᱵᱟᱹᱪᱩᱜ ᱟᱹᱱᱤᱡ ᱱᱟᱦᱟᱜ᱾ ᱯᱩᱠᱷᱨᱤ ᱯᱟᱨ ᱠᱚ ᱞᱟ ᱠᱮᱫᱟ ᱚᱱᱛᱮ ᱨᱮ᱾ ᱮᱭ, ᱱᱚᱰᱮ ᱫᱚ ᱟᱠᱚ ᱡᱟᱠᱷᱱᱟ ᱪᱟᱵᱟ ᱠᱮᱫᱟ᱾ ᱚᱸᱰᱮᱱᱟᱜ ᱤᱭᱟᱹ ᱠᱚ ᱚᱰᱚᱠ ᱠᱮᱫᱼᱟ, ᱯᱚᱝᱠᱚ ᱠᱚ ᱚᱰᱚᱠ ᱠᱮᱫᱼᱟ᱾ ᱤᱭᱟᱹ ᱛᱮ, ᱞᱚᱥᱚᱫ᱾ ᱠᱚᱲᱟ ᱧᱮᱞ ᱡᱚᱝ ᱞᱮᱠᱟ᱾ ᱧᱮᱞ ᱡᱚᱝ ᱞᱮᱠᱟ᱾ ᱮᱠᱫᱚᱢ ᱱᱚᱜᱼᱚᱭ ᱭᱟ ᱵᱩᱲᱟᱹ ᱫᱟᱨᱮ ᱧᱚᱜ ᱠᱟᱱ ᱛᱤᱧᱟᱹ ᱤᱧ ᱢᱤᱫᱴᱤᱡ᱾ ᱱᱚᱜᱼᱚᱭ ᱛᱟᱦᱞᱮ, ᱱᱚᱜᱼᱚᱭ ᱵᱚᱭᱦᱟ᱾ ᱵᱟᱹᱨᱩ᱾ ᱮ ᱡᱮ, ᱚᱠᱚᱭ ᱠᱚ ᱥᱤᱵᱤᱞ ᱠᱟᱱᱟ ᱥᱮ ᱵᱟᱝ ᱞᱟᱹᱭ ᱢᱮ? ᱥᱤᱵᱤᱞ ᱠᱟᱱᱟ, ᱥᱤᱵᱤᱞ ᱜᱮᱭᱟ᱾ ᱢᱟ ᱰᱮᱢᱳ ᱫᱮᱠᱷᱟᱣ ᱧᱚᱜ ᱟᱠᱚ ᱢᱮ, ᱪᱮᱫ ᱞᱮᱠᱟᱢ ᱡᱚᱢ᱾ ᱯᱩᱨᱟᱹ ᱟᱹᱰᱤ, ᱟᱹᱰᱤ ᱠᱚᱲᱟ ᱵᱩᱡᱷᱟᱹᱜ ᱠᱟᱱᱟ᱾ ᱦᱚᱸᱜᱼᱚᱭ ᱯᱮ ᱧᱮᱞᱮᱫ ᱵᱟᱹᱨᱩ ᱠᱚ, ᱟᱨ ᱟᱹᱰᱤ ᱥᱤᱵᱤᱞ ᱥᱤᱵᱤᱞ ᱜᱮ ᱧᱮᱞᱚᱜ ᱠᱟᱱᱟ᱾ ᱪᱮᱫ ᱞᱮᱠᱟ ᱠᱚ ᱡᱚᱢᱟ, ᱫᱮᱠᱷᱟᱣ ᱧᱚᱜ ᱟᱠᱚ ᱢᱮ᱾ ᱦᱚᱸᱜᱼᱚᱭ ᱞᱮ ᱥᱟᱵ ᱠᱮᱜᱼᱟ᱾ ᱦᱚᱸ, ᱟᱪᱪᱷᱟ, ᱥᱟᱵ ᱠᱮᱜᱼᱟ ᱯᱮ᱾ ᱤᱛᱤ ᱧᱚᱜ ᱠᱮᱜᱼᱟ ᱞᱮ᱾ ᱦᱚᱸ᱾ ᱱᱟᱥᱮᱱᱟᱜ ᱞᱮ ᱵᱷᱩᱜᱟᱹᱜ ᱧᱚᱜᱟ, ᱦᱚᱸ, ᱵᱷᱩᱜᱟᱹᱜ ᱧᱚᱜ ᱠᱮᱜᱼᱟ ᱯᱮ᱾ ᱛᱟᱨᱯᱚᱨᱮ ᱞᱤᱱ ᱜᱚᱫ ᱠᱟᱜᱼᱟ, ᱵᱩᱡᱷᱟᱹᱣ ᱠᱮᱜᱼᱟᱢ? ᱞᱤᱱ ᱜᱚᱫ ᱠᱟᱜᱼᱟ ᱯᱮ᱾ ᱞᱤᱱ ᱠᱟᱛᱮ ᱞᱮ ᱟᱫᱚ ᱞᱮ ᱪᱟᱯ ᱪᱟᱯᱟ ᱞᱮ ᱟᱲᱟᱜ ᱜᱚᱫ ᱠᱟᱜᱼᱟ, ᱵᱩᱡᱷᱟᱹᱣ ᱠᱮᱜᱼᱟᱢ? ᱟᱪᱪᱷᱟ, ᱦᱟᱱᱮ ᱧᱮᱞ ᱱᱟ ᱵᱟ᱾ ᱦᱳᱭ, ᱦᱳᱭ᱾ ᱛᱟᱨᱯᱚᱨᱮ? ᱦᱳᱭ, ᱚᱱᱟ ᱟᱨᱟᱜᱟᱜ ᱠᱚ ᱡᱚᱢᱟ᱾ ᱦᱳᱭ, ᱚᱱᱮ ᱢᱟᱥᱮ᱾ ᱡᱟᱝ ᱦᱚᱸ ᱟᱨᱟᱜ ᱜᱮᱭᱟ, ᱚᱱᱟ ᱟᱨᱟᱜ ᱫᱚ ᱵᱟᱠᱚ, ᱚᱱᱮ ᱜᱟᱵᱮ ᱛᱮᱫ, ᱦᱳᱭ, ᱡᱟᱦᱟᱸ ᱡᱤᱞ ᱛᱮᱫ ᱱᱟᱜ᱾ ᱪᱮᱫ ᱞᱮᱠᱟ ᱢᱟᱥᱮ? ᱚᱱᱟ ᱫᱚ ᱱᱚᱝᱠᱟ ᱠᱚ ᱥᱩᱲᱩᱣᱟ᱾ ᱛᱟᱨᱯᱚᱨᱮ ᱚᱱᱟ ᱫᱚ ᱟᱞᱟᱝ ᱛᱮᱠᱚ ᱯᱤᱥᱠᱤᱡᱟ᱾ ᱛᱟᱨᱯᱚᱨᱮ? ᱦᱳᱭ, ᱯᱮ ᱡᱟᱝ ᱯᱮ ᱧᱮᱞ ᱠᱮᱜᱼᱟ᱾ ᱚᱱᱟ ᱡᱟᱝ ᱫᱚᱠᱚ ᱪᱤᱠᱟᱹᱭᱟ? ᱚᱱᱟ ᱫᱚᱠᱚ ᱥᱩᱱᱩᱢᱟ, ᱵᱟᱝᱠᱷᱟᱱ ᱠᱚ ᱪᱟᱵᱟᱫ ᱜᱤᱰᱤᱭᱟ᱾ ᱢᱟᱡᱮ ᱵᱩᱛᱩᱞ ᱟᱹᱜᱩᱭ ᱯᱮ, ᱥᱩᱱᱩᱢᱮᱜᱼᱟᱭ ᱱᱟᱰᱮ ᱡᱚᱭᱚ᱾ ᱟᱨᱮ ᱵᱚᱭᱦᱟ, ᱚᱱᱟ ᱫᱚ ᱵᱟᱝᱟ, ᱚᱱᱟ ᱫᱚᱠᱚ ᱫᱚᱦᱚ ᱡᱟᱣᱨᱟᱭᱟ᱾ ᱦᱮᱸ᱾ ᱫᱚᱦᱚ ᱡᱟᱣᱨᱟ ᱠᱟᱛᱮ ᱚᱱᱟ ᱢᱮᱥᱤᱱ ᱨᱮᱠᱚ ᱤᱭᱟᱹᱭᱟ᱾ ᱪᱤᱠᱟᱹᱭᱟ ᱠᱚ? ᱯᱮᱥᱟᱭᱟᱠᱚ, ᱯᱮᱥᱟᱣ ᱠᱟᱛᱮ ᱱᱟᱥᱮᱱᱟᱜ ᱠᱚ ᱞᱚᱞᱚᱭᱟ ᱥᱮᱸᱜᱮᱞ ᱨᱮ᱾ ᱟᱫᱚ ᱵᱚᱱ ᱟᱪᱪᱷᱟ, ᱴᱷᱤᱠ, ᱴᱷᱤᱠ᱾ ᱟᱹᱰᱤ ᱟᱹᱰᱤ ᱥᱟᱨᱦᱟᱣ ᱜᱚᱢᱠᱮ, ᱱᱩᱱᱟᱹᱜ ᱠᱤᱪᱷᱩ ᱵᱤᱱ ᱞᱟᱹᱭᱟᱫ ᱞᱮᱭᱟ, ᱵᱟᱲᱟᱭ ᱠᱮᱜᱼᱟ ᱞᱮ ᱡᱟᱦᱳᱠ᱾ ᱟᱪᱪᱷᱟ, ᱵᱟᱹᱨᱩ ᱵᱤᱥᱚᱭ ᱛᱮ ᱟᱨ ᱪᱮᱫ ᱵᱤᱱ ᱞᱟᱹᱭ ᱠᱟᱜ ᱠᱚᱣᱟ? ᱵᱟᱥ, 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 ᱠᱚᱲᱟ ᱯᱮ ᱟᱹᱰᱤᱭᱟ ᱯᱮ ᱠᱚᱲᱟ ᱠᱮᱫ ᱛᱟᱵᱚᱱᱟ᱾ ᱢᱟᱥᱮ ᱫᱮᱠᱷᱟᱣ ᱯᱮ᱾ ᱟᱞᱚᱢ ᱞᱟᱹᱭᱟ, ᱯᱩᱨᱟᱹ ᱟᱹᱰᱤ ᱠᱚᱲᱟ ᱜᱮ ᱵᱩᱡᱷᱟᱹᱜ ᱠᱟᱱᱟ, ᱟᱹᱰᱤ ᱢᱚᱡᱽ ᱜᱮ᱾ ᱢᱟᱥᱮ ᱜᱚᱢᱠᱮ, ᱟᱹᱵᱤᱱ ᱢᱟᱨᱟᱣ ᱧᱚᱜᱟᱜ ᱵᱤᱱ ᱢᱤᱫ ᱫᱷᱟᱣ ᱜᱟᱱ᱾ ᱵᱟ, ᱵᱟ, ᱵᱟ᱾ ᱟᱹᱰᱤ ᱨᱟᱹᱥᱠᱟᱹ ᱵᱩᱡᱷᱟᱹᱜ ᱟᱹᱰᱤ ᱨᱟᱹᱥᱠᱟᱹ ᱥᱟᱹᱨᱤ ᱜᱮ ᱵᱟ᱾ ᱵᱟᱹᱵᱩ, ᱦᱤᱡᱩᱜ ᱢᱮ, ᱡᱚᱢ ᱧᱚᱜ ᱢᱮ᱾ ᱯᱩᱨᱟᱹ ᱚᱲᱮᱡ ᱪᱟᱞᱟᱜᱼᱟ ᱛᱚ? ᱪᱮᱫ ᱞᱮᱠᱟ ᱚᱲᱮᱡ ᱪᱟᱞᱟᱜᱼᱟ? ᱱᱚᱰᱮ ᱞᱮ ᱜᱟᱫᱟ ᱟᱠᱟᱱ, ᱱᱚᱰᱮ ᱱᱟᱜ ᱞᱮ ᱡᱚᱢᱮᱜᱼᱟ, ᱱᱚᱜᱼᱚᱭ ᱠᱚᱫᱚ ᱱᱚᱰᱮ᱾ ᱢᱚᱱᱮ ᱠᱟᱜᱼᱟ ᱞᱤᱧ, ᱢᱟᱱᱮ ᱢᱚᱱᱮ ᱜᱮ᱾ ᱵᱟᱹᱞᱤᱧ ᱪᱟᱞᱟᱜᱼᱟ, ᱢᱟᱱᱮ ᱵᱟᱹᱞᱤᱧ ᱪᱟᱞᱟᱜᱼᱟ᱾ ᱚᱠᱟᱛᱮ? ᱦᱮᱸ? ᱪᱮᱞᱮ ᱠᱚᱲᱟ, ᱪᱮᱫ ᱞᱮᱠᱟ ᱢᱮᱱᱟᱜ ᱯᱮ ᱛᱟᱵᱚᱱᱟ? ᱦᱮᱸ ᱠᱚᱲᱟ? ᱱᱟᱯᱟᱭ ᱜᱮ᱾ ᱱᱤᱛᱚᱜ ᱫᱚ ᱵᱟᱹᱨᱩ ᱠᱚᱞᱮ ᱡᱚᱢ ᱦᱩᱭ ᱠᱟᱱᱟ᱾ ᱟᱪᱪᱷᱟ, ᱴᱷᱤᱠ ᱜᱮᱭᱟ᱾ ᱱᱚᱰᱮ ᱱᱟᱜ ᱛᱩᱯᱩᱱ ᱞᱟᱜᱟᱱ ᱱᱟᱜ ᱞᱮ ᱵᱟᱹᱨᱩ ᱞᱮ ᱡᱚᱢ ᱵᱟᱲᱟ ᱠᱮᱜᱼᱟ᱾ ᱟᱫᱚ ᱢᱟᱲᱟᱝ ᱡᱚᱭᱚ ᱵᱟᱹᱵᱩ ᱵᱚ ᱠᱩᱞᱤᱭᱮᱭᱟ, ᱵᱟᱹᱵᱩ ᱱᱚᱛᱮ ᱜᱮ ᱦᱮᱡ ᱢᱮ᱾ ᱟᱨ ᱪᱮᱫ ᱞᱮᱠᱟᱢ ᱵᱩᱡᱷᱟᱹᱣ ᱠᱮᱜᱼᱟ ᱡᱮ ᱵᱟᱹᱨᱩ ᱡᱚᱢ ᱟᱛᱮ ᱟᱨ ᱱᱟᱦᱟᱜ ᱱᱤᱛᱚᱜ ᱛᱩᱯᱩᱱ ᱞᱟᱜᱟᱱ ᱱᱟᱦᱟᱜ? ᱟᱪᱪᱷᱟ, ᱵᱟᱹᱨᱩ ᱡᱚᱢ ᱟᱛᱮ ᱱᱟᱯᱟᱭ ᱜᱮᱞᱮ ᱵᱩᱡᱷᱟᱹᱣ ᱠᱮᱜᱼᱟ᱾ ᱱᱟᱯᱟᱭ ᱜᱮ ᱵᱩᱡᱷᱟᱹᱣ ᱠᱮᱜᱼᱟ? ᱦᱳᱭ᱾ ᱱᱟᱯᱟᱭ ᱢᱚᱛᱞᱚᱵ ᱫᱚ ᱪᱮᱫ ᱞᱮᱠᱟ? ᱟᱹᱰᱤ ᱢᱚᱡᱽ ᱜᱮᱞᱮ ᱵᱩᱡᱷᱟᱹᱣ ᱠᱮᱜᱼᱟ᱾ ᱟᱨ ᱟᱞᱟᱝ ᱠᱚ ᱯᱚᱴᱟᱜ ᱠᱟᱱ ᱛᱟᱞᱮ ᱱᱚᱜᱼᱚᱭ᱾ ᱦᱮᱸ, ᱴᱷᱤᱠ, ᱴᱷᱤᱠ, ᱞᱟᱹᱭ ᱫᱷᱟᱨᱟ ᱠᱮᱫ ᱜᱮ᱾ ᱧᱮᱞ ᱠᱮᱜᱼᱟ ᱯᱮ ᱛᱚ? ᱟᱹᱵᱤᱱ ᱵᱟᱹᱨᱩ ᱡᱚᱢ ᱛᱮ ᱨᱟᱹᱥᱠᱟᱹ ᱵᱤᱱ ᱵᱩᱡᱷᱟᱹᱣ ᱠᱮᱜᱼᱟ ᱛᱚ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱟᱯᱟᱭ᱾ ᱡᱮᱛᱩ ᱵᱷᱟᱹᱭ, ᱟᱹᱵᱤᱱ ᱠᱟᱹᱡ ᱞᱟᱹᱭ ᱧᱚᱜ ᱦᱚᱴᱚ ᱠᱟᱜ ᱵᱤᱱ ᱱᱚᱰᱮ᱾ ᱵᱟᱹᱨᱩ ᱡᱚᱢ ᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱢᱟᱲᱟᱝ ᱞᱟᱹᱭ ᱵᱤᱱ? ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱞᱟᱝ ᱠᱚ ᱪᱤᱠᱟᱹᱭᱮᱱ ᱛᱟᱵᱤᱱᱟ? ᱛᱚᱨᱦᱚᱫ ᱫᱮᱭᱟ ᱞᱮᱠᱟ ᱧᱮᱞ ᱪᱟᱵᱟ ᱟᱠᱟᱱᱟ᱾ ᱠᱷᱟᱱ ᱢᱟ ᱟᱹᱰᱤ ᱵᱷᱚᱭᱚᱝᱠᱚᱨ ᱜᱮ ᱠᱟᱱᱟ᱾ ᱛᱚ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱹᱰᱤ ᱠᱩᱥᱤ ᱫᱚ? ᱯᱚᱨᱮ ᱵᱟᱹᱨᱩ ᱡᱚᱢ ᱪᱟᱞᱟᱣ ᱦᱩᱭ ᱞᱮᱱ ᱴᱷᱤᱠ, ᱴᱷᱤᱠ, ᱴᱷᱤᱠ᱾ ᱛᱚ ᱱᱤᱛ ᱫᱚ ᱡᱚᱵᱮ ᱯᱷᱟᱨᱪᱟ ᱠᱟᱛᱮ ᱚᱲᱟᱜ ᱥᱮᱱ ᱜᱮ ᱱᱟᱦᱟᱜ ᱢᱚᱱᱮ ᱦᱩᱭᱩᱜ ᱠᱟᱱᱟ᱾ ᱦᱚᱸ, ᱫᱩ, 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 ᱡᱚᱵᱮᱜ ᱵᱤᱱ ᱛᱚᱵᱮ, ᱫᱩ᱾ ᱦᱮᱞᱳ ᱜᱟᱭᱤᱡ, ᱛᱮᱦᱮᱧᱟᱜ ᱵᱷᱤᱰᱤᱭᱳ ᱨᱮᱫᱚ ᱛᱚᱵᱮ ᱱᱤᱱᱟᱹᱝ ᱜᱮ, ᱱᱚᱜᱼᱚᱭ ᱱᱟᱦᱟᱜ ᱯᱷᱟᱥᱴ ᱠᱷᱚᱱ ᱞᱟᱥᱴ᱾ ᱱᱤᱛᱚᱜ ᱩᱢ ᱯᱷᱟᱨᱪᱟ ᱧᱚᱜᱚᱜ ᱟᱞᱮ ᱠᱟᱹᱴᱤᱡ, ᱟᱫᱚ ᱞᱮ ᱚᱲᱟᱜ ᱥᱮᱱ ᱜᱚᱭᱚᱱᱚᱜᱼᱟ ᱵᱟᱭᱟ, ᱥᱮ ᱪᱮᱫ ᱠᱚ ᱞᱟᱹᱭᱟ? ᱦᱳᱭ, ᱴᱷᱤᱠ ᱜᱮᱭᱟ, ᱛᱟᱦᱮᱸ ᱱᱚᱣᱟ ᱫᱚ᱾ ᱛᱚ ᱡᱟᱹᱥᱛᱤ ᱵᱟᱝ ᱢᱮᱱ ᱠᱟᱛᱮ ᱱᱚᱰᱮ ᱜᱮᱞᱤᱧ ᱢᱩᱪᱟᱹᱫ ᱠᱮᱫᱟ ᱛᱮᱦᱮᱧᱟᱜ ᱵᱷᱤᱰᱤᱭᱳ ᱫᱚ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱡᱚᱭ ᱵᱟᱹᱵᱩ᱾ ᱦᱚᱸ᱾ ᱱᱚᱝᱠᱟ ᱧᱚᱜ ᱵᱤᱱ, ᱦᱮᱡ ᱱᱚᱝᱠᱟ᱾